ᱥᱟᱱᱟᱢ ᱠᱚᱜᱮ ᱥᱟᱹᱜᱩᱱ ᱡᱚᱦᱟᱨ᱾ ᱟᱥᱟᱭᱮᱫᱟᱹᱧ ᱡᱚᱛᱚ ᱠᱚ ᱱᱟᱯᱟᱭ ᱨᱮ ᱦᱮᱱᱟᱜ ᱯᱮ ᱛᱟᱵᱚᱱᱟ, ᱟᱨ ᱤᱧ ᱦᱚᱸ ᱱᱟᱜ ᱱᱟᱯᱟᱭ ᱨᱮᱜᱮ ᱦᱮᱱᱟᱹᱧ ᱛᱟᱵᱚᱱᱟ, ᱢᱟᱱᱮ ᱟᱹᱞᱤᱧ ᱵᱟᱱᱟ ᱦᱚᱲ ᱜᱮ᱾ ᱟᱨ ᱪᱮᱫ ᱤᱧ ᱢᱮᱱᱟ, ᱟᱵᱚᱣᱟᱜ ᱡᱟᱦᱟᱸ ᱪᱟᱥᱵᱟᱥ ᱠᱟᱹᱢᱤ ᱠᱷᱟᱹᱛᱤᱨ ᱱᱚᱣᱟ ᱢᱤᱫ ᱢᱟᱥ ᱫᱚ ᱦᱟᱸᱜ ᱵᱷᱤᱰᱤᱭᱳ ᱠᱚ ᱠᱳᱱᱳ ᱵᱟᱝ ᱟᱯᱞᱳᱰ ᱟᱠᱟᱱᱟ᱾ ᱟᱨ ᱥᱮᱨᱮᱧ ᱠᱚᱫᱚ ᱦᱟᱸᱜ ᱨᱮᱰᱤ ᱜᱮ ᱢᱮᱱᱟᱜᱼᱟ, ᱢᱮᱱᱠᱷᱟᱱ ᱟᱯᱞᱳᱰ ᱫᱚ ᱵᱟᱝ ᱦᱩᱭ ᱠᱟᱱᱟ, ᱡᱮ ᱥᱩᱴ ᱠᱚᱦᱚᱸ ᱵᱟᱝ ᱦᱩᱭ ᱠᱟᱱᱟ᱾ ᱟᱫᱚ ᱢᱮᱱ ᱦᱩᱭ ᱞᱮᱱᱟ ᱵᱟᱝ, ᱪᱟᱥ ᱟᱵᱟᱫ ᱠᱚ ᱪᱟᱵᱟ ᱠᱟᱜ ᱞᱮᱜᱮ ᱵᱚᱱ, ᱦᱩᱲᱩ ᱫᱟᱞ ᱠᱚ, ᱦᱩᱲᱩ ᱤᱨ ᱠᱚ, ᱚᱱᱟ ᱠᱚ ᱡᱚᱛᱚ ᱪᱟᱵᱟ ᱠᱟᱜ ᱞᱮᱜᱮ, ᱮᱠᱮᱵᱟᱨᱮ ᱯᱷᱟᱸᱠᱟ᱾ ᱟᱨ ᱯᱷᱟᱸᱠᱟ ᱯᱚᱨᱮ ᱦᱟᱸᱜ ᱠᱟᱹᱢᱤ ᱨᱮ ᱪᱷᱩᱴᱟᱹᱜ ᱦᱩᱭᱩᱜᱼᱟ᱾ ᱛᱚ ᱡᱟᱠ ᱜᱮ, ᱧᱮᱞ ᱧᱮᱞ ᱛᱮᱜᱮ 2024 ᱥᱟᱞ ᱢᱟ ᱪᱟᱵᱟᱭᱮᱱ, ᱟᱨ 2025 ᱥᱟᱞ ᱦᱟᱸᱜ ᱫᱟᱨᱟᱭ ᱠᱟᱱᱟ᱾ ᱟᱨ ᱱᱚᱣᱟ ᱨᱮ ᱛᱤᱱᱟᱹᱜ ᱠᱚᱥᱴᱚ ᱟᱨ ᱛᱤᱱᱟᱹᱜ ᱵᱮᱨᱛᱷᱚᱛᱟ, ᱚᱠᱚᱭ ᱠᱚᱫᱚ ᱦᱚᱭᱛᱳ ᱵᱚᱱ ᱥᱚᱯᱷᱚᱞ ᱟᱠᱟᱱᱟ, ᱚᱠᱚᱭ ᱠᱚᱫᱚ ᱵᱚᱱ ᱵᱮᱨᱛᱷᱚᱛᱟ ᱟᱠᱟᱱᱟ, ᱱᱚᱣᱟ ᱨᱮᱭᱟᱜ ᱜᱚᱞᱯᱚ ᱢᱟ ᱢᱮᱱᱟᱜ ᱜᱮ᱾ ᱟᱨ ᱱᱟᱱᱟ ᱨᱚᱠᱚᱢ ᱩᱱᱤ ᱦᱚᱸᱭ ᱪᱮᱫ ᱦᱚᱴᱚ ᱟᱠᱟᱫ ᱵᱚᱱᱟ, ᱤᱫᱤ ᱦᱚᱸᱭ ᱤᱫᱤ ᱛᱚᱨᱟᱭᱮᱫᱟ ᱱᱩᱭ 2024 ᱥᱟᱞ᱾ ᱢᱮᱱᱠᱷᱟᱱ ᱚᱱᱮᱠ ᱠᱤᱪᱷᱩ ᱡᱤᱱᱤᱥ ᱟᱵᱚᱭ ᱫᱚᱦᱚ ᱦᱚᱴᱚ ᱟᱵᱚᱱ ᱠᱟᱱᱟ ᱟᱨ ᱵᱤᱫᱟᱭ ᱦᱟᱛᱟᱣᱚᱜ ᱠᱟᱱᱟ ᱦᱟᱸᱜ᱾ ᱱᱤᱛᱚᱜ ᱦᱟᱸᱜ 2025 ᱥᱟᱞ ᱨᱮ ᱟᱥᱚᱜ ᱟᱹᱧ, ᱡᱟᱦᱟᱸ ᱛᱤᱱᱟᱹᱜ ᱜᱮ ᱱᱚᱣᱟ ᱤᱭᱩᱴᱩᱵᱽ ᱨᱮᱱ ᱜᱟᱛᱮ ᱠᱚ, ᱡᱟᱦᱟᱸ ᱛᱤᱱᱟᱹᱜ ᱜᱮ ᱚᱰᱤᱭᱮᱱᱥ ᱠᱚ ᱦᱮᱱᱟᱜ ᱯᱮ ᱛᱟᱵᱚᱱ, ᱟᱹᱞᱤᱧ ᱨᱮᱱ ᱡᱟᱦᱟᱸ ᱛᱤᱱᱟᱹᱜ ᱯᱷᱮᱱ ᱠᱚᱜᱮ, ᱟᱥᱟᱧ ᱱᱚᱣᱟ 2024 ᱥᱟᱞ ᱨᱮ ᱡᱟᱦᱟᱸ ᱛᱤᱱᱟᱹᱜ ᱜᱮ ᱠᱚᱥᱴᱚ ᱠᱚᱜᱮ ᱯᱮ ᱧᱟᱢ ᱞᱮᱫ ᱛᱟᱵᱚᱱ, ᱚᱱᱟ ᱠᱚᱫᱚ ᱦᱤᱲᱤᱧ ᱠᱟᱛᱮ 2025 ᱥᱟᱞ ᱠᱷᱚᱱ ᱟᱨᱚ ᱡᱟᱛᱮ ᱟᱵᱚᱣᱟᱜ ᱞᱚᱠᱠᱷᱚ ᱥᱮ ᱡᱟᱦᱟᱸ ᱛᱤᱱᱟᱹᱜ ᱠᱟᱹᱢᱤ ᱦᱚᱨᱟ ᱠᱚᱱᱴᱤᱱᱤᱭᱩ ᱛᱟᱦᱮᱸ ᱞᱮᱱᱟ, ᱚᱱᱟ ᱠᱟᱹᱢᱤ ᱦᱚᱨᱟ ᱠᱚᱵᱚᱱ ᱞᱟᱦᱟ ᱤᱫᱤᱭᱟ᱾ ᱟᱨ ᱞᱟᱹᱭ ᱛᱟᱵᱚᱱᱟᱯᱮ 2024 ᱥᱟᱞ ᱨᱮ ᱚᱠᱚᱭ ᱠᱚ ᱪᱮᱫ ᱞᱮᱠᱟ ᱚᱥᱩᱵᱤᱫᱷᱟ ᱨᱮᱯᱮ ᱛᱟᱦᱮᱸ ᱞᱮᱱ ᱛᱟᱵᱚᱱᱟ, ᱥᱮ ᱚᱠᱚᱭ ᱠᱚ ᱴᱷᱮᱱ ᱫᱚ ᱛᱤᱱᱟᱹᱜ ᱫᱩᱠ ᱨᱮᱯᱮ ᱛᱟᱦᱮᱸ ᱞᱮᱱ ᱛᱟᱵᱚᱱᱟ᱾ ᱠᱟᱨᱚᱱ 2024 ᱥᱟᱞ ᱟᱨ ᱫᱚ ᱦᱟᱸᱜ ᱟᱵᱚ ᱴᱷᱮᱱ ᱵᱟᱭ ᱨᱩᱣᱟᱹᱲ ᱦᱤᱡᱩᱜᱼᱟ᱾ ᱱᱤᱛᱚᱜ ᱫᱚ 2025 ᱥᱟᱞ ᱦᱤᱡᱩᱜ ᱠᱟᱱᱟ, ᱥᱮ 2025 ᱥᱟᱞ ᱨᱮ ᱟᱨᱚ ᱟᱵᱚᱣᱟᱜ ᱫᱮᱠᱷᱟ ᱦᱩᱭᱩᱜᱼᱟ᱾ ᱡᱟᱜᱮ ᱡᱮ ᱱᱚᱣᱟ 2024 ᱥᱟᱞ ᱚᱱᱮᱠ ᱩᱯᱚᱦᱟᱨᱮ ᱮᱢ ᱟᱠᱟᱫ ᱵᱚᱱᱟ᱾ ᱠᱟᱨᱚᱱ ᱛᱮᱦᱮᱧ 365 ᱫᱤᱱ ᱢᱚᱫᱽᱫᱷᱮ ᱨᱮ ᱟᱵᱚ ᱱᱟᱱᱟ ᱨᱚᱠᱚᱢ ᱚᱥᱩᱵᱤᱫᱷᱟ ᱠᱟᱛᱮ ᱨᱮᱦᱚᱸ ᱛᱮᱦᱮᱧ ᱫᱷᱟᱹᱵᱤᱡ ᱟᱵᱚ ᱱᱚᱰᱮ ᱵᱚᱱ ᱦᱮᱡ ᱟᱠᱟᱱᱟ᱾ ᱟᱨ ᱜᱟᱯᱟ ᱢᱮᱭᱟᱝ ᱠᱷᱚᱱ ᱜᱮ 2025 ᱥᱟᱞ ᱟᱵᱚ ᱵᱚᱱ ᱞᱮᱵᱮᱫᱟ᱾ ᱚᱱᱟ ᱞᱟᱹᱜᱤᱫ ᱛᱮ ᱟᱯᱮ ᱥᱟᱱᱟᱢ ᱠᱚᱜᱮ ᱦᱮᱯᱤ ᱱᱤᱭᱩ ᱤᱭᱟᱨ᱾ ᱡᱟᱦᱟᱸ ᱛᱤᱱᱟᱹᱜ ᱜᱟᱛᱮ ᱠᱚᱜᱮ ᱦᱮᱱᱟᱜ ᱯᱮ ᱛᱟᱵᱚᱱ ᱱᱚᱣᱟ ᱤᱭᱩᱴᱤᱭᱩᱵ ᱨᱮᱱ ᱚᱰᱤᱭᱮᱱᱥ ᱠᱚ, ᱥᱟᱱᱟᱢ ᱠᱚ ᱮᱰᱵᱷᱟᱱᱥ ᱟᱹᱞᱤᱧ ᱯᱟᱦᱴᱟ ᱥᱮᱱ ᱠᱷᱚᱱ ᱦᱮᱯᱤ ᱱᱤᱭᱩ ᱤᱭᱟᱨ᱾ ᱟᱨ ᱟᱯᱮᱭᱟᱜ ᱡᱤᱵᱚᱱ ᱡᱤᱱᱫᱟᱜᱤ ᱡᱟᱛᱮ 2025 ᱥᱟᱞ ᱨᱮ ᱱᱟᱯᱟᱭ ᱛᱮ ᱠᱷᱟᱸᱰᱟᱜ ᱢᱟ᱾ ᱱᱚᱣᱟ ᱟᱹᱞᱤᱧ ᱱᱚᱣᱟ ᱠᱳᱠᱤᱞᱟ ᱢᱤᱭᱩᱡᱤᱠ ᱯᱨᱚᱰᱟᱠᱥᱚᱱ ᱯᱟᱦᱴᱟ ᱥᱮᱫ ᱠᱷᱚᱱ ᱞᱤᱧ ᱞᱟᱹᱭᱟ᱾ ᱟᱨ ᱡᱟᱛᱮ ᱟᱯᱮ ᱠᱚ ᱟᱨᱵᱚᱱ ᱫᱮᱠᱷᱟᱣ ᱢᱟ 2025 ᱥᱟᱞ ᱨᱮ ᱡᱚᱛᱚ ᱠᱚᱴᱷᱮᱱ ᱱᱟᱣᱟ ᱵᱷᱟᱵᱽᱛᱮ, ᱢᱮᱱ ᱠᱩᱞᱟᱹᱜᱼᱟ ᱱᱟᱣᱟ ᱵᱷᱟᱵᱽᱛᱮ, 2025 ᱥᱟᱞ ᱨᱮ᱾ ᱴᱷᱤᱠ ᱟᱪᱷᱮ, ᱛᱟᱦᱚᱞᱮ ᱜᱟᱛᱮ ᱠᱚ, ᱢᱟ ᱛᱮᱦᱮᱧ ᱫᱚᱧ ᱵᱤᱫᱟᱭ ᱦᱟᱛᱟᱣ ᱛᱟᱵᱚᱱᱟ᱾ ᱡᱚᱛᱚ ᱠᱚᱜᱮ ᱦᱮᱯᱤ ᱱᱤᱭᱩ ᱤᱭᱟᱨ᱾ 2025 ᱥᱟᱞ ᱨᱮ ᱟᱹᱞᱤᱧ ᱯᱟᱦᱴᱟ ᱥᱮᱱ ᱠᱷᱚᱱ ᱟᱯᱮ ᱴᱷᱮᱱ ᱛᱟᱦᱮᱸᱭᱮᱱᱟ ᱮᱰᱵᱷᱟᱱᱥ ᱦᱮᱯᱤ ᱱᱤᱭᱩ ᱤᱭᱟᱨ᱾ ᱢᱟ ᱛᱟᱦᱚᱞᱮ ᱵᱤᱫᱟᱭ ᱵᱮᱲᱟ ᱨᱮ ᱥᱟᱱᱟᱢ ᱠᱚ ᱥᱟᱹᱜᱩᱱ ᱡᱚᱦᱟᱨ᱾